ᱴᱷᱤᱠ ᱟᱪᱷᱮ, ᱫᱟᱬᱟ᱾ ᱛᱮᱦᱮᱧ ᱵᱟᱹᱭᱥᱟᱹᱠᱷ ᱠᱩᱱᱟᱹᱢᱤ ᱨᱮᱭᱟᱜ, ᱵᱟᱹᱭᱥᱟᱹᱠᱷ ᱠᱩᱱᱟᱹᱢᱤ ᱨᱮᱭᱟᱜ ᱥᱟᱫᱟᱣ ᱞᱟᱹᱜᱤᱫ ᱛᱮ, ᱥᱟᱫᱟᱣ ᱞᱟᱹᱜᱤᱫ ᱛᱮ, ᱫᱷᱚᱨᱚᱢ ᱫᱟᱲᱮ ᱪᱟᱯᱟᱞ ᱞᱟᱹᱜᱤᱫ, ᱵᱩᱨᱩ ᱩᱱᱩᱭᱦᱟᱹᱨ ᱵᱟᱠᱷᱨᱟ ᱛᱮ, ᱵᱩᱨᱩ ᱩᱱᱩᱭᱦᱟᱹᱨ ᱵᱟᱠᱷᱨᱟ ᱛᱮ, ᱯᱩᱸᱰ ᱥᱟᱥᱟᱝ ᱵᱟᱹᱲᱤᱡ ᱮᱢᱟᱱ ᱞᱮᱱᱠᱷᱟᱱ, ᱵᱟᱹᱲᱤᱡ ᱮᱢᱟᱱ ᱞᱮᱱᱠᱷᱟᱱ, ᱫᱚᱦᱚ ᱥᱟᱢᱴᱟᱣ ᱠᱟᱜ᱾ ᱡᱚᱦᱟᱨ ᱜᱚᱸᱥᱟᱭ᱾ ᱡᱚᱦᱟᱨ ᱜᱚᱸᱥᱟᱭ᱾ ᱥᱩᱢᱩᱝ᱾ ᱢᱟ, ᱟᱫᱚ ᱤᱭᱟᱹᱴᱟᱜ ᱫᱚ ᱠᱷᱚᱲ ᱵᱮᱱᱟᱣ᱾ ᱠᱷᱚᱲ ᱟᱫᱚ᱾ ᱟᱫᱚ ᱯᱩᱡᱟᱹ᱾ ᱢᱟᱨᱟᱝ ᱫᱷᱚᱨᱚᱢ ᱜᱚᱸᱥᱟᱭ ᱵᱟᱠᱷᱨᱟ ᱛᱮ ᱚᱝ ᱡᱚᱦᱟᱨ ᱜᱚᱸᱥᱟᱭ᱾ ᱚᱝ ᱡᱚᱦᱟᱨ ᱜᱚᱸᱥᱟᱭ᱾ ᱫᱷᱚᱨᱚᱢ ᱜᱚᱸᱥᱟᱭ ᱛᱮᱦᱮᱧ, ᱛᱮᱦᱮᱧ ᱵᱟᱹᱭᱥᱟᱹᱠᱷ ᱠᱩᱱᱟᱹᱢᱤ ᱨᱮᱭᱟᱜ, ᱵᱟᱹᱭᱥᱟᱹᱠᱷ ᱠᱩᱱᱟᱹᱢᱤ ᱜᱚᱸᱥᱟᱭ ᱥᱩᱢᱩᱝᱟᱜ ᱚᱬᱮ, ᱚᱬᱮ ᱞᱟᱹᱜᱤᱫ ᱛᱮ, ᱞᱟᱹᱜᱤᱫ ᱛᱮ, ᱥᱟᱫᱟᱣ ᱞᱟᱹᱜᱤᱫ ᱛᱮ, ᱥᱟᱫᱟᱣ ᱞᱟᱹᱜᱤᱫ ᱛᱮ, ᱫᱷᱚᱨᱚᱢ ᱫᱟᱲᱮ ᱵᱷᱳᱭᱨᱳᱵ, ᱵᱤᱨᱥᱟᱹ ᱢᱩᱱᱰᱟᱹ, ᱵᱤᱨᱥᱟᱹ ᱢᱩᱱᱰᱟᱹ, ᱢᱟᱨᱟᱝ ᱵᱩᱰᱷᱤ, ᱯᱤᱞᱪᱩ ᱦᱟᱲᱟᱢ ᱵᱩᱰᱷᱤ, ᱦᱟᱲᱟᱢ ᱵᱩᱰᱷᱤ, ᱜᱮᱞ ᱠᱚ ᱱᱟᱜᱽᱨᱟᱡᱽ ᱱᱟᱜᱟᱭᱚ, ᱱᱟᱜᱽᱨᱟᱡᱽ ᱱᱟᱜᱟᱭᱚ, ᱯᱟᱛᱟᱞᱯᱩᱨᱤ ᱨᱮᱱ, ᱡᱟ ᱦᱚᱞᱳ, ᱥᱟᱱᱟᱢ ᱫᱮᱵᱟ ᱞᱳᱠ, ᱯᱷᱳᱱ ᱠᱚᱨᱮ ᱡᱤᱜᱽᱜᱟᱥᱟ᱾ ᱨᱟᱡᱽ ᱟᱭᱳ, ᱨᱟᱡᱽ ᱟᱭᱳ᱾ ᱮᱠᱷᱚᱱ ᱱᱚᱣᱟ ᱡᱟᱵᱚ ᱱᱤ᱾ ᱜᱩᱨᱩ ᱦᱤᱠᱤᱢ ᱜᱚᱢᱠᱮ, ᱜᱩᱨᱩ ᱦᱤᱠᱤᱢ ᱜᱚᱢᱠᱮ, ᱦᱟᱲᱟᱢ ᱵᱟᱵᱟ, ᱜᱟᱹᱣᱩᱨ ᱠᱟᱢᱟᱠᱠᱷᱟ, ᱜᱟᱹᱣᱩᱨ ᱠᱟᱢᱟᱠᱠᱷᱟ, ᱠᱤᱲᱤᱝ ᱚᱝ, ᱠᱤᱲᱤᱝ ᱚᱝ, ᱢᱟ ᱜᱚᱸᱥᱟᱭ, ᱢᱟ ᱜᱚᱸᱥᱟᱭ, ᱛᱮᱦᱮᱧ, ᱛᱮᱦᱮᱧ ᱟᱯᱮ ᱠᱚ ᱫᱮᱵᱟ ᱥᱮᱵᱟ ᱵᱩᱨᱩ, ᱵᱩᱨᱩ, ᱚᱬᱮ ᱞᱟᱹᱜᱤᱫ ᱛᱮ, ᱚᱬᱮ ᱞᱟᱹᱜᱤᱫ ᱛᱮ, ᱥᱟᱨᱦᱟᱣ ᱞᱟᱹᱜᱤᱫ, ᱡᱚᱜᱟᱲ ᱟᱠᱟᱫ, ᱛᱚᱱ ᱢᱚᱱ ᱫᱷᱚᱱ ᱛᱮ, ᱛᱚᱱ ᱢᱚᱱ ᱫᱷᱚᱱ ᱛᱮ, ᱢᱤᱫ ᱢᱚᱱᱮ ᱢᱤᱫ ᱡᱤᱣᱤ, ᱢᱤᱫ ᱢᱚᱱᱮ ᱢᱤᱫ ᱱᱟᱭᱛᱮ ᱱᱟᱯᱟᱭ ᱛᱮ, ᱱᱟᱭᱛᱮ ᱱᱟᱯᱟᱭ ᱛᱮ, ᱟᱛᱟᱝ ᱠᱟᱜ, ᱟᱛᱟᱝ ᱠᱟᱜ, ᱛᱮᱞᱟ ᱠᱟᱜ, ᱡᱟᱦᱟᱸ ᱜᱮᱵᱚᱱ ᱠᱟᱹᱢᱤᱭᱮᱫ, ᱟᱵᱚ ᱫᱚ ᱚᱠᱚᱭᱟᱜ ᱵᱚᱱ ᱠᱟᱹᱢᱤ ᱠᱟᱱᱟ? ᱟᱵᱚ ᱫᱚ ᱫᱷᱚᱨᱚᱢᱟᱜ ᱵᱚᱱ ᱠᱟᱹᱢᱤ ᱠᱟᱱᱟ᱾ ᱩᱱᱤ ᱫᱚ ᱱᱤᱡᱮᱨ ᱟᱯᱟᱛ ᱦᱳᱠ, ᱱᱤᱡᱮᱨ ᱩᱱᱤ ᱛᱤᱥ ᱨᱮᱦᱚᱸ ᱵᱟᱭ ᱞᱟᱦᱟ ᱫᱟᱲᱮᱭᱟᱜᱼᱟ ᱟᱨ ᱛᱤᱥ ᱨᱮᱦᱚᱸ ᱞᱟᱦᱟ ᱥᱮᱫ ᱵᱟᱭ ᱪᱟᱞᱟᱣ ᱫᱟᱲᱮᱭᱟᱜᱼᱟ᱾ ᱚᱱᱟ ᱦᱤᱥᱟᱹᱵ ᱜᱩᱨᱩ ᱫᱚ ᱵᱟᱝ ᱠᱟᱱᱟᱭ, ᱩᱱᱤ ᱫᱚ ᱜᱩᱨᱩ ᱠᱚᱭᱤᱡ ᱜᱚᱢᱠᱮ ᱠᱟᱱᱟᱭ᱾ ᱱᱮᱣᱛᱟ ᱦᱩᱭ ᱟᱠᱟᱱᱟ ᱱᱚᱣᱟ ᱠᱚ ᱥᱟᱹᱠᱷᱤ ᱥᱚᱫᱚᱨ ᱞᱟᱹᱜᱤᱫ ᱛᱮ᱾ ᱱᱤᱛᱚᱜ ᱫᱚ ᱟᱫᱚ ᱢᱟᱨᱟᱝ ᱵᱩᱨᱩ ᱦᱩᱭᱱᱟ᱾ ᱠᱚᱭᱮ ᱥᱮᱫ ᱟᱨ ᱠᱚᱭᱮ ᱥᱮᱫ ᱠᱷᱚᱱᱟᱜ ᱮᱛᱚᱢ ᱥᱮᱫ ᱟᱹᱰᱤ ᱩᱥᱛᱟᱹᱨ ᱯᱷᱟᱨᱟᱠ ᱦᱮᱱᱟᱜᱼᱟ᱾ ᱠᱟᱨᱚᱱ ᱟᱵᱚ ᱦᱚᱭ ᱡᱚᱠᱷᱚᱱ ᱜᱩᱨᱞᱟᱹᱣ ᱨᱟᱠᱟᱵᱟ ᱛᱚᱝ ᱥᱮᱫ, ᱠᱚᱸᱭᱮ ᱥᱮᱫ ᱠᱷᱚᱱᱟᱜ ᱮᱛᱚᱢ ᱥᱮᱫ ᱛᱮᱜᱮ ᱦᱚᱭ ᱜᱩᱨᱞᱟᱹᱜ ᱛᱮ ᱛᱚᱝ ᱥᱮᱫ ᱠᱷᱚᱱᱟᱜ ᱮᱛᱚᱢ ᱥᱮᱫ ᱠᱷᱚᱱᱟᱜ ᱠᱚᱸᱭᱮ ᱥᱮᱫ᱾ ᱢᱟᱱᱮ ᱟᱨ ᱵᱚᱱ ᱞᱟᱹᱭᱟ, ᱫᱟᱠᱮ ᱨᱮᱜᱮ ᱵᱚᱱ ᱞᱟᱹᱭᱟ, ᱵᱚᱸᱜᱟ ᱵᱩᱨᱩ ᱫᱮᱵᱟᱞᱳᱠ ᱠᱚ ᱟᱬᱜᱚ ᱨᱟᱠᱟᱵᱼᱟ, ᱟᱬᱜᱚ ᱫᱚᱠᱚ ᱟᱬᱜᱚᱭᱮᱱᱟ᱾ ᱛᱟᱦᱞᱮ ᱠᱚᱸᱭᱮ ᱥᱮᱫ ᱠᱷᱚᱱᱟᱜ ᱮᱛᱚᱢ ᱥᱮᱫ ᱡᱚᱠᱷᱚᱱ ᱦᱚᱭ ᱨᱟᱠᱟᱵ ᱨᱮᱱᱟᱜ ᱫᱚ ᱵᱟᱹᱱᱩᱜᱼᱟ, ᱛᱟᱦᱞᱮ ᱚᱱᱟ ᱠᱚᱸᱭᱮ ᱥᱮᱫ ᱠᱷᱚᱱᱟᱜ ᱡᱚᱠᱷᱚᱱ ᱟᱵᱚ ᱮᱛᱚᱢ ᱥᱮᱫ ᱵᱚᱱ ᱟᱹᱪᱩᱨᱟ, ᱛᱚᱠᱷᱚᱱ ᱫᱚ ᱚᱲᱟᱜ ᱯᱩᱨᱟᱹᱣ ᱫᱟᱲᱮᱭᱟᱠᱚᱣᱟ᱾ ᱡᱟᱦᱟᱸᱭ ᱦᱚᱲᱮ ᱫᱟᱹᱲ ᱠᱟᱜᱼᱟᱭ, ᱩᱱᱤ ᱫᱚ ᱵᱟᱢ ᱛᱤᱭᱳᱜᱮᱭᱟ, ᱪᱮᱫᱟᱜ ᱥᱮ ᱩᱱᱤᱭᱟᱜ ᱜᱚᱛᱤ ᱵᱤᱫᱷᱤ ᱫᱚ ᱟᱹᱰᱤ ᱡᱟᱹᱥᱛᱤ ᱜᱮᱛᱟᱭᱟ᱾ ᱟᱢ ᱡᱚᱠᱷᱚᱱ ᱛᱳᱢᱟᱨ ᱦᱩᱭᱩᱜ ᱠᱟᱱᱟ ᱵᱮᱲᱟ ᱨᱟᱠᱟᱵ ᱥᱮᱫ ᱠᱷᱚᱱᱟᱜ ᱵᱮᱲᱟ ᱰᱩᱵᱩᱡ ᱥᱮᱫ ᱮᱢ ᱟᱹᱪᱩᱨᱚᱜᱼᱟ, ᱛᱚᱠᱷᱚᱱ ᱫᱚ ᱠᱤᱱᱛᱩ ᱩᱱᱤ ᱫᱚᱢ ᱥᱟᱵ ᱛᱤᱭᱳᱜ ᱫᱟᱲᱮᱭᱟᱭᱟ᱾ ᱚᱱᱟ ᱠᱟᱨᱚᱱ ᱛᱮ ᱵᱚᱸᱜᱟ ᱠᱚᱦᱚᱸ ᱠᱚ ᱞᱟᱲᱟᱜᱚᱜᱼᱟ᱾ ᱱᱚᱣᱟ ᱞᱟᱹᱜᱤᱫ ᱛᱮᱜᱮ ᱮᱛᱚᱢ ᱥᱮᱫ ᱠᱷᱚᱱᱟᱜ ᱠᱚᱸᱭᱮ ᱥᱮᱫ ᱠᱷᱚᱲ ᱵᱚᱱ ᱵᱮᱱᱟᱣ ᱠᱮᱫᱟ, ᱢᱟᱱᱮ ᱫᱷᱟᱹᱨᱛᱤ ᱨᱮᱱ ᱵᱚᱸᱜᱟ ᱛᱷᱟᱨᱮ ᱛᱷᱟᱨᱮ ᱦᱮᱱᱟᱜ ᱠᱚᱣᱟ, ᱵᱚᱸᱜᱟ ᱥᱟᱡᱟᱣ᱾ ᱮᱛᱚᱢ ᱥᱮᱫ ᱠᱷᱚᱱᱟᱜ ᱠᱚᱸᱭᱮ ᱞᱮᱠᱟᱛᱮ ᱟᱨ ᱫᱷᱟᱹᱨᱛᱤ ᱥᱟᱵ ᱧᱟᱢ ᱠᱚᱣᱟ᱾ ᱛᱟᱦᱞᱮ ᱱᱚᱛᱮ ᱠᱷᱚᱱ ᱱᱚᱛᱮ ᱡᱚᱠᱷᱚᱱᱮᱢ ᱞᱟᱲᱟᱜ ᱠᱚᱣᱟ, ᱡᱷᱚᱛᱚ ᱦᱚᱲ ᱠᱚ ᱞᱟᱲᱟᱜ ᱧᱟᱢᱚᱜᱼᱟ, ᱡᱷᱚᱛᱚ ᱦᱚᱲ ᱠᱚ᱾ ᱫᱷᱚᱨᱚᱢ ᱜᱩᱨᱩ, ᱥᱤᱧ ᱪᱟᱸᱫᱚ, ᱱᱮ ᱜᱚᱸᱥᱟᱭ, ᱛᱮᱦᱮᱧ ᱵᱟᱹᱭᱥᱟᱹᱠᱷ ᱠᱩᱱᱟᱹᱢᱤ ᱨᱮᱭᱟᱜ ᱡᱟᱹᱨᱩᱢ ᱢᱟᱦᱟ ᱨᱮ আমি একবার চলে যাব। ᱵᱚᱸᱜᱟ ᱵᱩᱨᱩ ᱫᱚ ᱥᱚᱱᱟ ᱨᱮᱱᱟᱜ ᱛᱷᱟᱹᱨᱤ ᱨᱮᱵᱚᱱ ᱮᱢᱟ ᱠᱚᱣᱟ ᱵᱚᱱ, ᱞᱟᱹᱭᱟᱵᱚᱱ, ᱥᱚᱱᱟ ᱨᱮᱱᱟᱜ ᱛᱷᱟᱹᱨᱤ ᱛᱮ ᱛᱮᱦᱮᱧ ᱵᱩᱨᱩ ᱩᱱᱩᱭᱦᱟᱹᱨ ᱫᱤᱥᱟᱹᱛᱮ ᱪᱤᱭᱟᱹ ᱠᱮᱫᱟ ᱫᱷᱚᱨᱚᱢ᱾ ᱟᱢᱟᱜ ᱜᱮ ᱚᱝ ᱡᱚᱦᱟᱨ ᱜᱚᱸᱥᱟᱭ, ᱫᱷᱚᱨᱚᱢ ᱜᱚᱸᱥᱟᱭ᱾ ᱜᱚᱢᱠᱮ, ᱱᱮ ᱜᱩᱨᱩ ᱵᱟᱵᱟ, ᱛᱮᱦᱮᱧ ᱫᱷᱚᱨᱚᱢ ᱥᱟᱹᱠᱷᱤ ᱠᱟᱛᱮ ᱧᱮᱞᱚᱜ ᱞᱟᱹᱜᱤᱫ ᱛᱮ, ᱪᱮᱯᱮᱡ ᱞᱟᱹᱜᱤᱫ ᱛᱮ, ᱡᱟᱦᱟᱸ ᱨᱮᱞᱮ ᱮᱢᱟᱜ ᱢᱮ, ᱛᱷᱩᱢᱟᱜ ᱢᱮ᱾ ᱢᱟᱨᱟᱝ ᱵᱩᱨᱩ, ᱥᱤᱧ ᱪᱟᱸᱫᱚ, ᱱᱮ ᱢᱟᱨᱟᱝ ᱵᱩᱨᱩ, ᱱᱮ ᱢᱟᱨᱟᱝ ᱵᱩᱨᱩ, ᱛᱮᱦᱮᱧ ᱵᱩᱨᱩ ᱩᱱᱩᱭᱦᱟᱹᱨ ᱫᱤᱥᱟᱹᱛᱮ ᱥᱚᱱᱟ ᱨᱮᱱᱟᱜ ᱛᱷᱟᱹᱨᱤ ᱨᱮ ᱢᱟᱹᱱ ᱧᱟᱢ ᱦᱚᱪᱚ ᱞᱟᱹᱜᱤᱫ ᱛᱮ ᱟᱢᱟᱜ ᱜᱮ ᱥᱟᱨᱮᱡ ᱵᱟᱦᱟ ᱥᱤᱸᱫᱩᱨ ᱛᱮᱧ ᱢᱟᱨᱟᱝ ᱜᱮ ᱥᱤᱨᱤᱡ ᱠᱟᱹᱢᱤ ᱦᱚᱨᱟ ᱧᱮᱞᱚᱜ ᱞᱟᱹᱜᱤᱫ, ᱪᱮᱯᱮᱡ ᱞᱟᱹᱜᱤᱫ, ᱡᱟᱦᱟᱸ ᱨᱮᱞᱮ ᱥᱟᱢᱟᱝ ᱟᱢᱟ, ᱵᱮᱱᱟᱣ ᱟᱠᱟᱫ ᱦᱚᱲ ᱜᱮ ᱟᱢᱟᱜ ᱫᱟᱲᱮ ᱛᱮ ᱥᱚᱱᱟ ᱨᱮᱱᱟᱜ ᱱᱟᱯᱟᱭ ᱛᱮ ᱚᱝᱟ ᱛᱷᱩᱢᱟ᱾ ᱫᱚ ᱢᱟᱦᱢᱩᱫ ᱥᱟᱦ᱾ ᱢᱮᱞᱚᱛ ᱞᱟᱹᱜᱤᱫ, ᱪᱮᱯᱮᱡ ᱞᱟᱹᱜᱤᱫ ᱠᱷᱚᱲ ᱜᱮ ᱟᱢᱟᱜ ᱫᱟᱲᱮ ᱛᱮ ᱥᱚᱱᱟ ᱨᱮᱱᱟᱜ ᱛᱷᱟᱹᱨᱤ ᱨᱮ ᱢᱟᱹᱱ ᱧᱟᱢ ᱦᱚᱪᱚ ᱞᱟᱹᱜᱤᱫ ᱛᱮ ᱱᱟᱭᱛᱮ ᱱᱟᱯᱟᱭ ᱛᱮ ᱚᱢᱟᱜᱼᱟ, ᱛᱷᱩᱢᱟᱜᱼᱟ᱾ ᱱᱤᱛᱚᱜ ᱫᱚ ᱟᱫᱚ ᱵᱟᱵᱟ ᱦᱟᱹᱛᱤ ᱴᱷᱟᱹᱠᱩᱨ, ᱱᱮ ᱴᱷᱟᱹᱠᱩᱨ, ᱛᱮᱦᱮᱧ ᱜᱩᱨᱩ ᱩᱱ ᱩᱭᱦᱟᱹᱨ ᱫᱤᱥᱟᱹᱛᱮ ᱜᱚᱸᱥᱟᱭ ᱥᱩᱢᱩᱝ ᱫᱮᱵᱟ ᱥᱮᱵᱟ ᱥᱟᱢᱟᱝ ᱟᱯᱮᱭᱟ ᱵᱮᱱᱟᱣ ᱟᱠᱟᱱ ᱚᱱᱟ ᱟᱫᱣᱟ ᱪᱟᱣᱞᱮ ᱨᱮᱭᱟᱜ ᱟᱯᱮᱭᱟᱜ ᱜᱮ ᱥᱤᱨᱤᱡ ᱤᱭᱟᱹ ᱠᱮᱫᱟ ᱴᱷᱟᱹᱠᱩᱨ, ᱟᱯᱮᱭᱟᱜ ᱜᱮ ᱥᱤᱨᱤᱡ᱾ ᱱᱩᱠᱩ ᱡᱟᱦᱟᱸᱭ ᱦᱟᱹᱛᱤᱭᱟᱱ ᱠᱚ ᱡᱮ ᱥᱟᱱᱟᱢ ᱯᱟᱹᱨᱤᱥ ᱨᱮᱱ ᱚᱲᱟᱜ ᱵᱚᱸᱜᱟ, ᱡᱚᱦᱟᱨ ᱜᱚᱸᱥᱟᱭ᱾ ᱡᱚᱦᱟᱨ ᱜᱚᱸᱥᱟᱭ᱾ ᱟᱢ ᱫᱮᱵᱟ ᱥᱮᱵᱟ ᱵᱟᱠᱷᱨᱟ ᱛᱮ, ᱟᱢ ᱫᱮᱵᱟ ᱥᱮᱵᱟ ᱵᱟᱠᱷᱨᱟ ᱛᱮ, ᱟᱢᱟᱜ ᱫᱟᱲᱮ ᱟᱸᱜᱚᱪ ᱡᱟᱦᱟᱸ ᱨᱮ ᱥᱟᱢᱟᱝ ᱟᱢᱟ, ᱥᱟᱢᱟᱝ ᱟᱢᱟ, ᱵᱮᱱᱟᱣ ᱟᱠᱟᱱ, ᱵᱮᱱᱟᱣ ᱟᱠᱟᱱ, ᱚᱱᱟ ᱟᱫᱣᱟ ᱪᱟᱣᱞᱮ ᱨᱮᱭᱟᱜ, ᱚᱱᱟ ᱟᱫᱣᱟ ᱪᱟᱣᱞᱮ ᱨᱮᱭᱟᱜ, ᱠᱷᱚᱲ ᱜᱮ, ᱠᱷᱚᱲ ᱜᱮ, ᱟᱢᱟᱜ, ᱟᱢᱟᱜ, ᱚᱝ ᱫᱟᱲᱮ ᱛᱮ, ᱚᱝ ᱫᱟᱲᱮ ᱛᱮ, ᱥᱚᱱᱟ ᱨᱮᱱᱟᱜ ᱡᱚ ᱡᱟᱦᱟᱸ ᱦᱮᱱᱟᱜᱼᱟ, ᱥᱤᱧᱟᱜ, ᱥᱤᱧ ᱵᱚᱸᱜᱟᱣᱟᱜ ᱡᱟᱦᱟᱸ ᱡᱚ ᱥᱮ ᱫᱟᱨᱮ, ᱚᱱᱟ ᱫᱚ ᱦᱩᱭᱩᱜ ᱠᱟᱱᱟ ᱥᱤᱸᱡᱚ᱾ ᱡᱟᱦᱟᱸ ᱥᱚᱴ ᱛᱮᱵᱚᱱ ᱞᱟᱹᱭᱮᱫ ᱠᱟᱱᱟ, ᱚᱱᱟ ᱫᱚ ᱥᱤᱸᱡᱚ᱾ ᱥᱟᱠᱟᱢ ᱛᱟᱦᱮᱱᱟ, ᱚᱱᱟᱨᱮ ᱠᱷᱚᱲ ᱥᱮ ᱚᱱᱟ ᱥᱤᱸᱡᱚ ᱵᱟᱦᱟ ᱚᱱᱟ ᱪᱮᱛᱟᱱ ᱨᱮ ᱛᱟᱦᱮᱱᱟ᱾ এই তো হয়ে গেল তো, আরেকটুক্ষণ। ᱦᱟᱱᱟ ᱞᱚᱴᱟ ᱞᱚᱴᱟ ᱟᱹᱜᱩᱭ ᱢᱮ, ᱦᱟᱱᱟ ᱜᱟᱹᱲᱩ ᱞᱮᱠᱟᱱᱟᱜ ᱡᱟᱦᱟᱸ ᱦᱮᱱᱟᱜ᱾ ᱜᱩᱲ ᱛᱟᱵᱮᱱ ᱮᱢ ᱦᱩᱭᱩᱜ ᱠᱟᱱᱟ, ᱚᱱᱟ ᱵᱟᱠᱷᱨᱟ ᱛᱮ ᱵᱟᱠᱷᱮᱲ᱾ ᱛᱩᱨᱩᱭᱟᱱ ᱠᱟᱹᱢᱤ ᱦᱚᱨᱟ ᱫᱷᱚᱨᱚᱢ ᱵᱟᱠᱷᱨᱟ ᱛᱮ ᱚᱢ ᱡᱚᱦᱟᱨ ᱜᱚᱸᱥᱟᱭ᱾ ᱚᱢ ᱡᱚᱦᱟᱨ ᱜᱚᱸᱥᱟᱭ᱾ ᱫᱷᱚᱨᱚᱢ ᱜᱚᱸᱥᱟᱭ᱾ ᱫᱷᱚᱨᱚᱢ ᱜᱚᱸᱥᱟᱭ᱾ ᱱᱮ ᱫᱷᱚᱨᱚᱢ᱾ ᱱᱮ ᱫᱷᱚᱨᱚᱢ᱾ ᱛᱮᱦᱮᱧ᱾ ᱛᱮᱦᱮᱧ᱾ ᱵᱟᱹᱭᱥᱟᱹᱠᱷ ᱠᱩᱱᱟᱹᱢᱤ ᱨᱮᱭᱟᱜ᱾ ᱵᱟᱹᱭᱥᱟᱹᱠᱷ ᱠᱩᱱᱟᱹᱢᱤ ᱨᱮᱭᱟᱜ᱾ ᱥᱟᱹᱜᱩᱱ ᱫᱤᱱ ᱨᱮ᱾ ᱥᱟᱹᱜᱩᱱ ᱫᱤᱱ ᱨᱮ᱾ ᱟᱢ ᱥᱟᱹᱠᱷᱤ ᱥᱚᱵᱷᱟ ᱠᱟᱛᱮ᱾ ᱟᱢ ᱥᱟᱹᱠᱷᱤ ᱥᱚᱵᱷᱟ ᱠᱟᱛᱮ᱾ ᱜᱩᱨᱩ ᱩᱱᱩᱭᱦᱟᱹᱨ ᱫᱤᱥᱟᱹᱛᱮ᱾ ᱜᱩᱨᱩ ᱩᱱᱩᱭᱦᱟᱹᱨ ᱫᱤᱥᱟᱹᱛᱮ᱾ ᱜᱚᱸᱥᱟᱭ ᱫᱮᱵᱟ ᱵᱟᱠᱷᱨᱟ ᱛᱮ᱾ ᱫᱮᱵᱟ ᱥᱮᱵᱟ ᱵᱟᱠᱷᱨᱟ ᱛᱮ᱾ ᱜᱩᱲ ᱛᱟᱵᱮᱱ᱾ ᱜᱩᱲ ᱛᱟᱵᱮᱱ᱾ ᱡᱚ ᱨᱟᱹᱥᱠᱟᱹ ᱢᱚᱱᱮᱛᱮ᱾ ᱨᱟᱹᱥᱠᱟᱹ ᱢᱚᱱᱮᱛᱮ᱾ ᱫᱷᱚᱨᱚᱢ᱾ ᱠᱩᱥᱤ ᱢᱚᱱᱮᱛᱮ᱾ ᱠᱩᱥᱤ ᱢᱚᱱᱮᱛᱮ᱾ ᱱᱟᱯᱟᱭ ᱛᱮ᱾ ᱱᱟᱯᱟᱭ ᱛᱮ᱾ ᱟᱛᱟᱝ ᱠᱟᱛᱮ᱾ ᱟᱛᱟᱝ ᱠᱟᱛᱮ᱾ ᱪᱮᱯᱮᱡ ᱠᱟᱜ ᱟᱢ᱾ ᱪᱮᱯᱮᱡ ᱠᱟᱜ ᱟᱢ᱾ ᱢᱮᱞᱚᱜ ᱠᱟᱜ ᱟᱢ᱾ ᱢᱮᱞᱚᱜ ᱠᱟᱜ ᱟᱢ᱾ ᱫᱷᱚᱨᱚᱢ᱾ ᱥᱚᱫᱚᱨ ᱜᱮᱭᱟ᱾ ᱥᱚᱫᱚᱨ ᱜᱮᱭᱟ᱾ ᱫᱷᱟᱹᱨᱛᱤ ᱨᱮᱱ ᱡᱤᱵᱽ ᱡᱤᱭᱟᱹᱞᱤ᱾ ᱫᱷᱟᱹᱨᱛᱤ ᱨᱮᱱ ᱡᱤᱵᱽ ᱡᱤᱭᱟᱹᱞᱤ᱾ ᱪᱮᱬᱮ ᱪᱤᱯᱨᱩᱫ᱾ ᱪᱮᱬᱮ ᱪᱤᱯᱨᱩᱫ᱾ ᱰᱟᱨᱦᱟᱣ ᱫᱟᱲᱮᱭᱟᱠᱚ ᱢᱟ᱾ ᱰᱟᱨᱦᱟᱣ ᱫᱟᱲᱮᱭᱟᱠᱚ ᱢᱟ᱾ ᱫᱷᱚᱨᱚᱢ᱾ ᱫᱷᱚᱨᱚᱢ᱾ ᱟᱨ᱾ ᱟᱨ᱾ ᱡᱩᱢᱤᱫ ᱫᱟᱲᱮᱭᱟᱜ᱾ ᱡᱩᱢᱤᱫ ᱫᱟᱲᱮᱭᱟᱜ᱾ ᱠᱟᱛᱮ᱾ ᱠᱟᱛᱮ᱾ ᱡᱟᱹᱛᱤ ᱞᱟᱹᱜᱤᱫ᱾ ᱦᱮᱸ ᱜᱩᱨᱩ ᱵᱟᱵᱟ᱾ ᱟᱢᱟᱜ ᱚᱯᱮᱞ᱾ ᱟᱢᱟᱜ ᱚᱯᱮᱞ᱾ ᱢᱟᱦᱟ ᱨᱮᱭᱟᱜ᱾ ᱢᱟᱦᱟ ᱨᱮᱭᱟᱜ᱾ ᱛᱮᱦᱮᱧ᱾ ᱛᱮᱦᱮᱧ᱾ ᱵᱟᱹᱭᱥᱟᱹᱠᱷ ᱠᱩᱱᱟᱹᱢᱤ ᱨᱮᱭᱟᱜ᱾ ᱵᱟᱹᱭᱥᱟᱹᱠᱷ ᱠᱩᱱᱟᱹᱢᱤ ᱨᱮᱭᱟᱜ᱾ ᱥᱟᱹᱜᱩᱱ ᱫᱤᱱ ᱨᱮ᱾ ᱥᱟᱹᱜᱩᱱ ᱫᱤᱱ ᱨᱮ᱾ ᱫᱷᱚᱨᱚᱢ ᱥᱟᱹᱠᱷᱤ ᱥᱚᱵᱷᱟ ᱠᱟᱛᱮ᱾ ᱫᱷᱚᱨᱚᱢ ᱥᱟᱹᱠᱷᱤ ᱥᱚᱵᱷᱟ ᱠᱟᱛᱮ᱾ ᱟᱢ ᱩᱱᱩᱭᱦᱟᱹᱨ ᱫᱤᱥᱟᱹᱛᱮ᱾ ᱟᱢ ᱩᱱᱩᱭᱦᱟᱹᱨ ᱫᱤᱥᱟᱹᱛᱮ᱾ ᱜᱚᱸᱥᱟᱭ ᱥᱩᱢᱩᱝ ᱢᱟ ᱫᱮᱵᱟ ᱥᱮᱵᱟ ᱵᱟᱠᱷᱨᱟ ᱛᱮ᱾ ᱜᱚᱸᱥᱟᱭ ᱥᱩᱢᱩᱝ ᱢᱟ ᱫᱮᱵᱟ ᱥᱮᱵᱟ ᱵᱟᱠᱷᱨᱟ ᱛᱮ᱾ ᱪᱮᱯᱮᱡ ᱠᱟᱜ᱾ ᱪᱮᱯᱮᱡ ᱠᱟᱜ᱾ ᱟᱢ᱾ ᱟᱢ᱾ ᱢᱮᱞᱚᱜ ᱠᱟᱜ ᱟᱢ ᱜᱩᱨᱩ᱾ ᱢᱮᱞᱚᱜ ᱠᱟᱜ ᱟᱢ ᱜᱩᱨᱩ᱾ ᱟᱵᱚᱣᱟᱜ ᱡᱟᱹᱛᱤ ᱧᱩᱛᱟᱹᱛ᱾ ᱟᱵᱚᱣᱟᱜ ᱡᱟᱹᱛᱤ ᱧᱩᱛᱟᱹᱛ᱾ ᱞᱟᱦᱟ ᱤᱫᱤᱭᱟ᱾ ᱞᱟᱦᱟ ᱤᱫᱤᱭᱟ᱾ ᱫᱟᱲᱮ᱾ ᱫᱟᱲᱮ᱾ ᱮᱢᱟᱞᱮᱭᱟᱢ ᱜᱩᱨᱩ᱾ ᱮᱢᱟᱞᱮᱭᱟᱢ ᱜᱩᱨᱩ᱾ ᱵᱟᱹᱲᱤᱡ ᱰᱟᱦᱟᱨ ᱠᱷᱚᱱ᱾ ᱵᱟᱹᱲᱤᱡ ᱰᱟᱦᱟᱨ ᱠᱷᱚᱱ᱾ ᱱᱟᱯᱟᱭ ᱰᱟᱦᱟᱨ ᱛᱮ᱾ ᱱᱟᱯᱟᱭ ᱰᱟᱦᱟᱨ ᱛᱮ᱾ ᱰᱟᱨᱦᱟᱣ ᱠᱟᱞᱮᱢ ᱜᱩᱨᱩ᱾ ᱰᱟᱨᱦᱟᱣ ᱠᱟᱞᱮᱢ ᱜᱩᱨᱩ᱾ ᱚᱞ ᱟᱹᱠᱤᱞ᱾ ᱚᱞ ᱟᱹᱠᱤᱞ᱾ ᱵᱩᱫᱷᱤ ᱫᱤᱥᱟᱹ᱾ ᱵᱩᱫᱷᱤ ᱫᱤᱥᱟᱹ᱾ ᱥᱚᱨᱮᱥ ᱞᱟᱹᱜᱤᱫ᱾ ᱞᱟᱹᱜᱤᱫ᱾ ᱚᱝ ᱫᱟᱲᱮ᱾ ᱚᱝ ᱫᱟᱲᱮ᱾ ᱥᱮᱨᱢᱟ ᱪᱚᱴ ᱠᱷᱚᱱ᱾ ᱥᱮᱨᱢᱟ ᱪᱚᱴ ᱠᱷᱚᱱ᱾ ᱛᱚᱢ ᱟᱞᱮᱢ ᱜᱩᱨᱩ᱾ ᱛᱚᱢ᱾ ᱟᱨ ᱟᱢ ᱜᱮ ᱯᱟᱛᱟᱞ ᱯᱩᱨᱤ᱾ ᱟᱨ ᱟᱢ ᱜᱮ ᱯᱟᱛᱟᱞ ᱯᱩᱨᱤ᱾ ᱟᱢ᱾ ᱟᱢ᱾ ᱫᱮᱵᱟ ᱥᱮᱵᱟ ᱛᱟᱞᱟ ᱛᱮᱜᱮ᱾ ᱫᱮᱵᱟ ᱥᱮᱵᱟ ᱛᱟᱞᱟ ᱛᱮᱜᱮ᱾ ᱥᱟᱱᱟᱢ ᱞᱮᱠᱟ᱾ ᱥᱟᱱᱟᱢ ᱞᱮᱠᱟ᱾ ᱟᱸᱜᱚᱪ ᱢᱟᱞᱮ ᱢᱟ᱾ ᱟᱢ ᱞᱮ ᱱᱮᱦᱚᱨᱟᱢᱟ᱾ ᱡᱚᱦᱟᱨ ᱞᱮ ᱧᱩᱢᱮ ᱟᱢᱟ᱾ ᱟᱨ ᱞᱮ ᱧᱩᱢᱮ ᱟᱢᱟ᱾ ᱥᱟᱱᱟᱢ ᱞᱮᱠᱟᱱᱟᱜ᱾ ᱥᱟᱱᱟᱢ ᱞᱮᱠᱟᱱᱟᱜ᱾ ᱫᱩᱠ ᱵᱤᱯᱚᱫ᱾ ᱫᱩᱠ ᱵᱤᱯᱚᱫ᱾ ᱡᱚᱡᱚᱢ ᱢᱚᱪᱟ ᱠᱷᱚᱱ ᱦᱚᱸ᱾ ᱡᱚᱡᱚᱢ ᱢᱚᱪᱟ ᱠᱷᱚᱱ ᱦᱚᱸ᱾ ᱫᱳᱜ ᱠᱟᱞᱮᱭᱟ ᱜᱩᱨᱩ᱾ ᱫᱳᱜ ᱠᱟᱞᱮᱭᱟ᱾ ᱫᱤᱱᱟᱹᱢ ᱦᱤᱞᱳᱜ᱾ ᱫᱤᱱᱟᱹᱢ ᱦᱤᱞᱳᱜ᱾ ᱥᱮᱛᱟᱜ ᱨᱮ ᱵᱮᱨᱮᱫ ᱠᱟᱛᱮ᱾ ᱥᱮᱛᱟᱜ ᱨᱮ ᱵᱮᱨᱮᱫ ᱠᱟᱛᱮ᱾ ᱟᱨ ᱟᱢ᱾ ᱧᱩᱢ ᱦᱟᱞᱟᱝ ᱞᱟᱹᱜᱤᱫ ᱛᱮ᱾ ᱧᱩᱢ ᱦᱟᱞᱟᱝ ᱞᱟᱹᱜᱤᱫ ᱛᱮ᱾ ᱚᱝ ᱡᱚᱦᱟᱨ ᱜᱚᱸᱥᱟᱭ᱾ ᱚᱝ ᱡᱚᱦᱟᱨ ᱜᱚᱸᱥᱟᱭ᱾ ᱜᱩᱨᱩ ᱜᱚᱢᱠᱮ᱾ ᱜᱩᱨᱩ ᱜᱚᱢᱠᱮ᱾ ᱚᱝ ᱡᱚᱦᱟᱨ ᱜᱚᱸᱥᱟᱭ ᱜᱩᱨᱩ ᱜᱚᱢᱠᱮ᱾ ᱚᱝ ᱡᱚᱦᱟᱨ ᱜᱚᱸᱥᱟᱭ ᱜᱩᱨᱩ ᱜᱚᱢᱠᱮ᱾ ᱚᱝ ᱡᱚᱦᱟᱨ ᱜᱩᱨᱩ ᱵᱟᱵᱟ᱾ ᱟᱯᱮ ᱴᱷᱮᱱᱤᱧ᱾ ᱟᱯᱮ ᱴᱷᱮᱱᱤᱧ᱾ ᱱᱮᱦᱚᱨ ᱡᱚᱦᱟᱨ᱾ ᱱᱮᱦᱚᱨ ᱡᱚᱦᱟᱨ᱾ ᱟᱨ ᱜᱚᱰᱚᱜ ᱠᱟᱱᱟ᱾ ᱟᱨ ᱜᱩᱨᱩ ᱵᱟᱵᱟ᱾ ᱫᱟᱲᱮ᱾ ᱫᱟᱲᱮ᱾ ᱪᱟᱞᱟᱱ ᱢᱮ᱾ ᱪᱟᱞᱟᱱ ᱢᱮ᱾ ᱟᱹᱠᱤᱞ᱾ ᱟᱹᱠᱤᱞ᱾ ᱥᱟᱨᱥᱟᱣ ᱢᱮ᱾ ᱫᱤᱥ ᱦᱩᱫᱤᱥ ᱦᱚᱸ᱾ ᱫᱤᱥ ᱦᱩᱫᱤᱥ ᱦᱚᱸ᱾ ᱚᱝ ᱡᱚᱦᱟᱨ ᱜᱚᱸᱥᱟᱭ᱾ ᱢᱟᱨᱟᱝ ᱵᱩᱨᱩ᱾ ᱪᱟᱸᱫᱳ᱾ ᱱᱮ ᱜᱚᱸᱥᱟᱭ᱾ ᱱᱮ ᱜᱚᱸᱥᱟᱭ᱾ ᱛᱮᱦᱮᱧ᱾ ᱛᱮᱦᱮᱧ᱾ ᱥᱟᱹᱜᱩᱱ ᱢᱟᱦᱟ ᱨᱮ᱾ ᱥᱟᱹᱜᱩᱱ ᱢᱟᱦᱟ ᱨᱮ᱾ ᱟᱢ ᱥᱟᱶᱛᱮ